ᱟᱪᱪᱷᱟ, ᱦᱚᱞᱟ ᱢᱤᱫᱴᱮᱡ ᱠᱩᱲᱤᱧ ᱧᱮᱞ ᱞᱮᱫᱮᱭᱟ ᱦᱟᱱᱛᱮ ᱱᱟᱛᱮ᱾ ᱠᱩᱲᱤᱢ ᱧᱮᱞ ᱞᱮᱫᱮᱭᱟ? ᱦᱮᱸ, ᱟᱫᱚ ᱦᱟᱭ, ᱡᱚᱦᱟᱨ ᱜᱮ, ᱥᱮᱛᱟᱜ ᱡᱚᱦᱟᱨ, ᱜᱩᱰ ᱢᱚᱨᱱᱤᱝ᱾ ᱫᱤᱥᱚᱢ ᱨᱮᱱ ᱡᱚᱛᱚ ᱠᱚ ᱪᱮᱫ ᱞᱮᱠᱟ ᱢᱮᱱᱟᱜ ᱯᱮᱭᱟ? ᱤᱧ ᱫᱚ ᱢᱚᱡᱽ ᱟᱨ ᱱᱟᱯᱟᱭ ᱜᱮ ᱢᱤᱱᱟᱹᱧᱟ, ᱟᱨ ᱟᱥᱚᱜ ᱠᱟᱹᱱᱟᱹᱧ ᱟᱯᱮ ᱦᱚᱸ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱪᱟᱞᱟᱜ ᱠᱟᱹᱱᱟᱹᱧ᱾ ᱛᱮᱦᱮᱧ ᱫᱚ ᱵᱚᱭᱦᱟ ᱠᱚ, ᱥᱮᱛᱟᱜ ᱥᱮᱛᱟᱜ ᱨᱮ ᱵᱟᱹᱭᱦᱟᱹᱲ ᱥᱮᱫ ᱤᱧ ᱦᱮᱡ ᱞᱮᱱᱟ, ᱰᱟᱝᱨᱟ ᱠᱷᱩᱱᱴᱟᱹᱣ, ᱟᱨ ᱧᱮᱞᱮᱫ ᱠᱤᱱᱟᱹ ᱯᱮ ᱱᱩᱠᱤᱱ ᱠᱷᱩᱱᱴᱟᱹᱣ ᱠᱟᱜ ᱠᱤᱱᱟᱹᱧ, ᱟᱨ ᱜᱟᱹᱪᱷᱤ ᱜᱚᱰᱟ ᱨᱮᱧ ᱠᱷᱩᱱᱴᱟᱹᱣ ᱠᱟᱜ ᱠᱤᱱᱟᱹ, ᱟᱨ ᱟᱞᱮᱭᱟᱜ ᱜᱟᱹᱪᱷᱤ ᱜᱚᱰᱟ ᱠᱟᱱ ᱜᱮᱭᱟ, ᱴᱷᱤᱠ ᱜᱮᱭᱟ᱾ ᱟᱨ ᱧᱮᱞᱮᱫ ᱠᱚᱣᱟ ᱯᱮ ᱜᱚᱴᱟ ᱵᱟᱹᱭᱦᱟᱹᱲ ᱜᱮ ᱰᱟᱝᱨᱟ ᱠᱚ ᱟᱹᱛᱤᱧᱮᱫ ᱠᱚᱣᱟ ᱥᱟᱱᱟᱢ ᱜᱟᱹᱪᱷᱤ ᱨᱮ᱾ ᱟᱫᱚ ᱯᱮ ᱢᱮᱱᱫᱟ ᱪᱤᱠᱟ ᱞᱟᱹᱜᱤᱫ ᱵᱷᱟᱞᱟ ᱜᱟᱹᱪᱷᱤ ᱫᱚᱠᱚ ᱡᱚᱢ ᱦᱚᱪᱚᱭᱮᱫ ᱠᱚᱣᱟ, ᱪᱤᱠᱟ ᱞᱟᱹᱜᱤᱫ ᱜᱟᱹᱪᱷᱤ ᱛᱟᱞᱟ ᱨᱮᱠᱚ ᱠᱷᱩᱱᱴᱟᱹᱣ ᱵᱟᱲᱟᱭᱮᱫ ᱠᱚᱣᱟ ᱟᱨ ᱠᱚ ᱜᱩᱯᱤᱭᱮᱫ ᱠᱚᱣᱟ ᱟᱨ ᱠᱚ ᱟᱹᱛᱤᱧ ᱦᱚᱪᱚᱭᱮᱫ ᱠᱚᱣᱟ᱾ ᱧᱮᱞᱮᱫ ᱠᱟᱱ ᱜᱮᱭᱟ ᱯᱮ ᱵᱚᱭᱦᱟ ᱠᱚ, ᱱᱮᱥ ᱵᱚᱪᱷᱚᱨ ᱫᱚ ᱜᱚᱴᱟ ᱜᱮ, ᱜᱚᱴᱟ ᱠᱷᱮᱛ ᱜᱮ ᱵᱟᱞᱮ ᱨᱚᱦᱚᱭ ᱫᱟᱲᱮ ᱠᱟᱣᱫᱟ ᱢᱤᱫᱴᱮᱡ ᱠᱷᱮᱛ ᱦᱚᱸ᱾ ᱪᱮᱫᱟᱜ ᱮᱱᱛᱮᱫ ᱱᱮᱥ ᱫᱚ ᱟᱠᱟᱞ ᱟᱠᱟᱫᱟ ᱟᱞᱮ ᱥᱮᱫ ᱫᱚ᱾ ᱟᱨ ᱵᱟᱰᱟᱭ ᱠᱟᱱᱟ ᱱᱮᱥ ᱫᱚ ᱜᱚᱴᱟ ᱜᱮ ᱚᱱᱟ ᱦᱟᱞ ᱞᱮᱠᱟ ᱜᱮ ᱦᱩᱭ ᱟᱠᱟᱱᱟ᱾ ᱟᱨ ᱮᱱᱦᱚᱸ ᱡᱟᱭᱜᱟ ᱡᱟᱭᱜᱟ ᱨᱮᱠᱚ ᱨᱚᱦᱚᱭ ᱵᱟᱲᱟ ᱟᱠᱟᱫ ᱜᱮᱭᱟ ᱛᱷᱚᱲᱟ ᱛᱷᱩᱲᱤ, ᱢᱮᱱᱠᱷᱟᱱ ᱟᱞᱮ ᱥᱮᱫ ᱫᱚ ᱮᱠᱟᱞ ᱛᱮᱜᱮ ᱵᱟᱞᱮ ᱨᱚᱦᱚᱭ ᱠᱟᱫᱟ᱾ ᱟᱫᱚᱢ ᱠᱚᱫᱚ ᱥᱮᱞᱚ ᱫᱟᱜ ᱛᱮᱠᱚ ᱨᱚᱦᱚᱭ ᱵᱟᱲᱟ ᱟᱠᱟᱫ ᱜᱮᱭᱟ, ᱢᱮᱱᱠᱷᱟᱱ ᱟᱞᱮ ᱵᱟᱹᱭᱦᱟᱹᱲ ᱫᱚ ᱢᱤᱫᱴᱮᱡ ᱠᱷᱮᱛ ᱦᱚᱸ ᱨᱚᱦᱚᱭ ᱠᱷᱮᱛ ᱵᱟᱹᱱᱩᱜᱼᱟ᱾ ᱧᱮᱞ ᱛᱟᱵᱚᱱ ᱯᱮ, ᱢᱤᱫ ᱡᱷᱟᱞᱟᱠ ᱟᱨᱦᱚᱸ ᱢᱚᱡᱽ ᱛᱮᱧ ᱩᱫᱩᱜ ᱟᱯᱮ ᱠᱟᱱᱟ, ᱴᱷᱤᱠ ᱜᱮᱭᱟ? ᱢᱟ ᱧᱮᱞ ᱛᱟᱵᱚᱱ ᱯᱮ ᱵᱚᱭᱦᱟ ᱠᱚ, ᱜᱚᱴᱟ ᱠᱷᱮᱛ ᱜᱮ ᱦᱟᱹᱨᱭᱟᱹᱲ ᱜᱮ ᱧᱮᱞᱚᱜ ᱠᱟᱱᱟ, ᱢᱮᱱᱠᱷᱟᱱ ᱮᱠᱮᱱ ᱜᱷᱟᱥ ᱛᱮ ᱱᱚᱣᱟ ᱫᱚ ᱦᱟᱹᱨᱭᱟᱹᱲ ᱧᱮᱞᱚᱜ ᱠᱟᱱᱟ᱾ ᱱᱩᱠᱩ ᱰᱟᱝᱨᱟ ᱠᱚ ᱡᱤᱣᱮᱫ ᱞᱟᱹᱜᱤᱫ ᱥᱮᱨᱢᱟ ᱫᱟᱜ ᱮ ᱡᱟᱹᱲᱤᱭᱮᱫᱟ, ᱟᱨ ᱟᱵᱚ ᱫᱚ ᱡᱟᱦᱟᱸ ᱞᱮᱠᱟ ᱠᱟᱛᱮ ᱜᱮ ᱠᱷᱟᱴᱟᱣ ᱠᱟᱛᱮ ᱥᱮ ᱮᱢᱟᱱ ᱡᱟᱭᱜᱟ ᱪᱟᱞᱟᱣ ᱠᱟᱛᱮ ᱠᱟᱹᱢᱤ ᱠᱟᱛᱮ ᱵᱚᱱ ᱡᱚᱢ ᱧᱩ ᱫᱟᱲᱮᱭᱟᱜᱼᱟ ᱟᱨ ᱵᱚᱱ ᱡᱤᱣᱮᱫ ᱫᱟᱲᱮᱭᱟᱜᱼᱟ᱾ ᱢᱮᱱᱠᱷᱟᱱ ᱰᱟᱝᱨᱟ ᱫᱚ ᱚᱠᱟ ᱫᱚᱠᱚ ᱪᱟᱞᱟᱜᱼᱟ ᱟᱨ ᱚᱠᱟ ᱨᱮᱠᱚ ᱥᱮᱸᱫᱽᱨᱟ ᱫᱚᱠᱚ ᱡᱚᱢᱟ? ᱚᱱᱟ ᱤᱭᱟᱹᱛᱮ ᱱᱩᱠᱩ ᱞᱟᱹᱜᱤᱫ ᱫᱚ ᱪᱟᱸᱫᱚ ᱵᱟᱵᱟ ᱤᱥᱚᱨ ᱵᱟᱵᱟᱭ ᱫᱟᱜ ᱮ ᱡᱟᱹᱲᱤᱭᱮᱫ ᱠᱟᱱ ᱜᱮᱭᱟ᱾ ᱱᱩᱠᱩ ᱞᱟᱹᱜᱤᱫ ᱫᱚ ᱦᱟᱹᱨᱭᱟᱹᱲ ᱜᱮ ᱜᱷᱟᱥ ᱧᱮᱞ ᱯᱮ ᱡᱟᱱᱟᱢ ᱠᱟᱱᱟ, ᱟᱨ ᱛᱤᱱᱟᱹᱜ ᱢᱚᱡᱽ ᱞᱮᱜᱮᱡ ᱞᱮᱜᱮᱡ ᱜᱷᱟᱥ ᱧᱮᱞᱚᱜ ᱠᱟᱱᱟ᱾ ᱢᱮᱱᱠᱷᱟᱱ ᱟᱵᱚ ᱜᱮ ᱱᱮᱥ ᱫᱚᱭ ᱟᱠᱟᱞ ᱟᱠᱟᱫ ᱵᱚᱱᱟ᱾ ᱟᱨ ᱱᱚᱜᱼᱚᱭ ᱢᱟᱨᱟᱝᱵᱟ ᱦᱚᱲ ᱫᱩᱲᱩᱵ ᱠᱟᱱᱟᱭ ᱱᱚᱰᱮ, ᱟᱹᱰᱤ ᱢᱚᱡᱽ᱾ ᱩᱱᱤ ᱦᱚᱸ ᱰᱟᱝᱨᱟ ᱜᱩᱯᱤ ᱠᱟᱱᱟ᱾ ᱟᱫᱚ ᱪᱮᱫ ᱮᱢ ᱢᱮᱱ ᱜᱚᱞᱯᱚ ᱠᱟᱱ ᱞᱟᱹᱜᱤᱫ? ᱱᱩᱭ ᱪᱮᱫ ᱪᱚᱭ ᱢᱮᱱᱮᱫ ᱛᱟᱦᱮᱱᱟ, ᱟᱫᱚ ᱤᱧᱟᱹᱜ ᱯᱟᱥᱮᱡ ᱢᱤᱫ ᱵᱟᱨ ᱠᱟᱛᱷᱟ ᱛᱟᱦᱮᱸ ᱠᱟᱱᱟ, ᱢᱟᱥᱮ ᱞᱟᱹᱭ ᱛᱟᱞᱟᱝ ᱢᱮ᱾ ᱤᱧ ᱢᱮᱱᱮᱫᱼᱟ, ᱟᱪᱪᱷᱟ, ᱦᱚᱞᱟ ᱢᱤᱫᱴᱮᱡ ᱠᱩᱲᱤᱧ ᱧᱮᱞ ᱞᱮᱫᱮᱭᱟ ᱦᱟᱱᱛᱮ ᱱᱟᱛᱮ᱾ ᱠᱩᱲᱤᱢ ᱧᱮᱞ ᱞᱮᱫᱮᱭᱟ? ᱦᱮᱸ, ᱟᱫᱚ ᱚᱠᱚᱭ ᱟᱹᱜᱩ ᱠᱟᱫᱮ ᱥᱮ ᱪᱤᱠᱟᱹ ᱠᱟᱫᱮ? ᱚᱱᱛᱮ ᱨᱮ ᱫᱟᱞ ᱵᱟᱲᱟᱭ ᱠᱟᱱᱟ᱾ ᱚᱠᱟ ᱥᱮᱫ ᱨᱮ? ᱚᱱᱛᱮ ᱨᱮ ᱰᱷᱟᱞ ᱵᱟᱲᱟᱭ ᱠᱟᱱ ᱛᱟᱯᱮᱭᱟ᱾ ᱚᱱᱛᱮ ᱨᱮ, ᱟᱞᱮ ᱥᱮᱫ ᱨᱮ? ᱦᱮᱸ᱾ ᱟᱨ ᱪᱤᱠᱟᱹᱧ ᱵᱟᱲᱟᱭᱟ ᱮᱱᱛᱮᱫ ᱢᱟᱨᱟᱝᱵᱟ? ᱟᱨ ᱪᱮᱫ ᱞᱟᱹᱜᱤᱫ ᱦᱮᱡ ᱞᱮᱱᱟ ᱯᱟᱥᱮᱡ? ᱛᱤᱸᱜᱩ ᱵᱟᱲᱟᱭ ᱠᱟᱱᱟ᱾ ᱟᱫᱚᱧ ᱢᱮᱱᱫᱟ, ᱱᱩᱭ ᱠᱩᱲᱤ ᱜᱤᱫᱽᱨᱟᱹ ᱫᱚ ᱦᱟᱱᱟ ᱴᱚᱞᱟ ᱨᱮᱱ ᱞᱮᱠᱟᱧ ᱧᱮᱞᱮ ᱠᱟᱱᱟ᱾ ᱥᱮ ᱟᱯᱮ ᱨᱮᱱ ᱠᱟᱹᱴᱤᱡ ᱠᱚᱲᱟ ᱨᱮᱱ ᱠᱟᱱᱟᱭ? ᱟᱹᱜᱩ ᱠᱟᱫ᱾ ᱢᱤᱫ ᱵᱟᱨ ᱠᱟᱛᱷᱟ ᱞᱟᱹᱭ ᱟᱠᱚ ᱛᱟᱞᱟᱝ ᱢᱮᱥᱮ ᱫᱤᱥᱚᱢ ᱦᱚᱲ᱾ ᱪᱮᱫ ᱤᱧ ᱞᱟᱹᱭ ᱟᱠᱚ ᱛᱟᱞᱟᱝᱟ ᱤᱧ ᱫᱚ? ᱤᱧ ᱫᱚ ᱟᱯᱮ ᱠᱚ ᱞᱮᱠᱟ ᱫᱚᱧ ᱫᱟᱲᱮᱭᱟᱜᱼᱟ ᱵᱮᱴᱟ, ᱵᱟᱹᱧ ᱫᱟᱲᱮᱭᱟᱜᱼᱟ᱾ ᱢᱟ ᱟᱫᱚ ᱪᱤᱠᱟ ᱵᱟᱝ, ᱟᱢ ᱫᱚ ᱢᱟᱨᱮ ᱦᱚᱲ ᱠᱟᱱ ᱛᱟᱵᱚᱱᱟᱢ᱾ ᱢᱟᱨᱮ ᱦᱚᱲ ᱢᱟ ᱟᱢ ᱜᱮ᱾ ᱤᱧ ᱫᱚ, ᱟᱯᱮ ᱫᱚᱯᱮ ᱫᱟᱬᱟᱱ ᱠᱟᱱᱟ, ᱤᱧ ᱫᱚ ᱚᱠᱟᱧ ᱫᱟᱬᱟᱱ ᱠᱟᱱᱟ ᱭᱟ? ᱤᱧ ᱫᱚ ᱚᱠᱟ ᱥᱮᱫ ᱦᱚᱸ ᱵᱟᱹᱧ ᱫᱟᱬᱟᱱᱟ᱾ ᱟᱯᱮ ᱠᱚᱫᱚ ᱦᱟᱸᱰᱮ ᱱᱟᱸᱰᱮ ᱯᱮ ᱫᱟᱬᱟᱱ ᱠᱟᱱᱟ, ᱰᱩᱢᱠᱟᱹ, ᱜᱚᱴᱟ ᱯᱟᱴᱱᱟ, ᱚᱱᱟ ᱠᱚᱨᱮᱱᱟᱜ ᱦᱟᱣᱟ ᱯᱮ ᱞᱟᱹᱭ ᱫᱟᱲᱮᱭᱟᱜᱼᱟ᱾ ᱟᱨ ᱤᱧ ᱫᱚ ᱵᱮᱴᱟ ᱵᱟᱹᱧ ᱞᱟᱹᱭ ᱫᱟᱲᱮᱭᱟᱜᱼᱟ᱾ ᱟᱫᱚ ᱱᱤᱭᱟᱹ ᱠᱚ ᱨᱮᱭᱟᱜ ᱦᱟᱣᱟ ᱜᱮ ᱞᱟᱹᱭ ᱠᱚ ᱢᱮ, ᱟᱪᱪᱷᱟ᱾ ᱦᱮᱸ, ᱱᱤᱭᱟᱹ ᱠᱚ ᱨᱮᱱᱟᱜ ᱦᱟᱣᱟ᱾ ᱟᱵᱚ ᱥᱮᱭᱟᱜ ᱪᱮᱫ ᱞᱮᱠᱟ ᱦᱟᱣᱟ, ᱚᱱᱠᱟ ᱟᱵᱚ ᱥᱮᱭᱟᱜ ᱦᱟᱣᱟ ᱵᱟᱢ ᱞᱟᱹᱭ ᱠᱚᱣᱟ, ᱱᱚᱝᱠᱟ? ᱟᱠᱚ ᱥᱮᱭᱟᱜ ᱦᱟᱣᱟ ᱦᱚᱸ ᱠᱩᱞᱤ ᱠᱚᱢ᱾ ᱟᱵᱚ ᱥᱮᱱᱟᱜ ᱯᱮᱯᱟᱨ ᱦᱚᱸᱠᱚ ᱨᱟᱠᱟᱵ ᱠᱟᱫᱟ᱾ ᱟᱵᱚ ᱥᱮᱭᱟᱜ ᱯᱮᱯᱟᱨ ᱦᱚᱸᱠᱚ ᱨᱟᱠᱟᱵ ᱠᱟᱫᱟ? ᱛᱤᱱᱟᱹᱜ ᱢᱮᱱ ᱫᱟᱠᱚ ᱯᱮᱯᱟᱨ ᱠᱚ ᱨᱟᱠᱟᱵ ᱠᱟᱫᱟ᱾ ᱯᱮᱭᱟ ᱡᱮᱞᱟ ᱨᱮ ᱵᱟᱝ ᱨᱚᱦᱚᱭ ᱠᱟᱱᱟ᱾ ᱯᱮᱭᱟ ᱡᱮᱞᱟ ᱨᱮ ᱵᱟᱝ ᱨᱚᱦᱚᱭ ᱠᱟᱱᱟ? ᱚᱠᱟ ᱚᱠᱟ ᱡᱮᱞᱟ ᱨᱮ? ᱟᱵᱚ ᱢᱟᱱᱮ ᱡᱷᱟᱲᱠᱷᱚᱸᱰ ᱨᱮ, ᱟᱵᱚ ᱢᱚᱦᱮᱥᱯᱩᱨ ᱡᱮᱞᱟ᱾ ᱵᱚᱭᱦᱟ ᱠᱚ, ᱨᱚᱦᱚᱭ ᱫᱚ ᱜᱚᱴᱟ ᱜᱮᱠᱚ ᱨᱚᱦᱚᱭ ᱠᱟᱜᱼᱟ, ᱟᱹᱰᱤ ᱠᱚᱢ ᱜᱮ ᱟᱨ ᱵᱟᱝ ᱞᱮᱠᱟ ᱜᱮ, ᱴᱷᱤᱠ ᱜᱮᱭᱟ᱾ ᱟᱨ ᱧᱮᱞ ᱠᱮᱫᱟ ᱯᱮ, ᱥᱟᱹᱨᱤᱜᱮ ᱟᱹᱰᱤ ᱫᱟᱭᱟ ᱜᱮ ᱧᱮᱞᱚᱜ ᱠᱟᱱᱟ ᱠᱷᱮᱛ ᱠᱚᱦᱚᱸ, ᱧᱮᱞᱮᱫ ᱠᱟᱱ ᱜᱮᱭᱟ ᱯᱮ᱾ ᱱᱮᱥ ᱫᱚ ᱱᱤᱥᱩᱱ ᱟᱠᱟᱱᱟ ᱥᱟᱱᱟᱢ ᱠᱷᱮᱛ, ᱫᱟᱭᱟ ᱜᱮ ᱵᱟᱪᱷᱟ ᱨᱮ ᱱᱮᱥ ᱫᱚ᱾ ᱢᱟ ᱧᱮᱞ ᱯᱮ, ᱜᱚᱴᱟ ᱜᱤᱧ ᱩᱫᱩᱜ ᱟᱯᱮ ᱠᱟᱱᱟ, ᱜᱚᱴᱟ ᱜᱮ ᱦᱟᱹᱨᱭᱟᱹᱲ ᱜᱮ ᱧᱮᱞᱚᱜ ᱠᱟᱱᱟ᱾ ᱟᱞᱚᱯᱮ ᱢᱮᱱᱟ ᱱᱚᱣᱟ ᱫᱚ ᱦᱩᱲᱩ ᱠᱟᱱᱟ, ᱜᱷᱟᱥ ᱠᱟᱱᱟ ᱮᱠᱮᱱ᱾ ᱦᱮᱸ, ᱜᱷᱟᱥ ᱛᱮ ᱦᱟᱹᱨᱭᱟᱹᱲ ᱧᱮᱞᱚᱜ ᱠᱟᱱᱟ᱾ ᱟᱹᱰᱤ ᱥᱮᱛᱟᱜ ᱥᱮᱛᱟᱜ ᱨᱮ ᱵᱚᱭᱦᱟ ᱠᱚ ᱱᱚᱣᱟ ᱨᱮᱭᱟᱜ ᱱᱟᱡᱟᱨᱟᱧ ᱩᱫᱩᱜ ᱟᱯᱮ ᱠᱟᱱᱟ᱾ ᱧᱮᱞ ᱯᱮ ᱛᱤᱱᱟᱹᱜ ᱜᱟᱹᱭ ᱰᱟᱝᱨᱟ ᱠᱚ ᱜᱩᱯᱤᱭᱮᱫ ᱠᱚᱣᱟ, ᱥᱟᱱᱟᱢ ᱜᱟᱹᱪᱷᱤ ᱨᱮᱠᱚ ᱵᱚᱞᱚ ᱪᱟᱵᱟᱣ ᱠᱟᱱᱟ᱾ ᱜᱟᱹᱪᱷᱤ ᱦᱚᱸ ᱵᱟᱠᱚ ᱯᱩᱪᱷᱟᱹᱣ ᱫᱟ, ᱱᱤᱛᱚᱜ ᱱᱚᱝᱠᱟ ᱦᱟᱨᱟᱣ ᱠᱟᱱᱟ, ᱱᱚᱝᱠᱟ ᱚᱵᱚᱥᱛᱷᱟ ᱦᱩᱭ ᱠᱟᱱᱟ ᱜᱟᱹᱪᱷᱤ ᱨᱮᱭᱟᱜ ᱦᱚᱸ, ᱡᱮ ᱰᱟᱝᱨᱟ ᱦᱚᱸ ᱵᱟᱠᱚ ᱠᱩᱥᱤᱭᱟᱜ ᱠᱟᱱᱟ, ᱜᱷᱟᱥ ᱜᱮᱠᱚ ᱥᱮᱸᱫᱽᱨᱟ ᱵᱟᱲᱟᱭᱮᱫᱟ᱾ ᱢᱟ ᱧᱮᱞ ᱠᱤᱱ ᱯᱮ, ᱜᱟᱹᱪᱷᱤ ᱥᱩᱨ ᱨᱮ ᱢᱮᱱᱟᱜ ᱟᱠᱟᱫᱟ, ᱢᱮᱱᱠᱷᱟᱱ ᱱᱩᱠᱤᱱ ᱰᱟᱝᱨᱟ ᱧᱮᱞ ᱠᱤᱱ ᱯᱮ ᱛᱤᱱᱟᱹᱜ ᱛᱟᱨᱟ ᱠᱚ ᱟᱹᱛᱤᱧ ᱠᱟᱱᱟ, ᱜᱷᱟᱥ ᱠᱚ ᱠᱩᱥᱤᱭᱟᱜ ᱠᱟᱱᱟ᱾ ᱟᱠᱚᱣᱟᱜ ᱟᱱᱟᱡᱽ᱾ ᱟᱠᱚᱣᱟᱜ ᱟᱱᱟᱡᱽ᱾ ᱵᱩᱡᱷᱟᱹᱣ ᱫᱟᱲᱮᱭᱟᱜ ᱠᱟᱱ ᱜᱮᱭᱟ ᱵᱚᱭᱦᱟ ᱠᱚ, ᱴᱷᱤᱠ ᱜᱮᱭᱟ᱾ ᱡᱟᱦᱟᱱᱟᱜ ᱫᱚ ᱪᱮᱫ ᱤᱧ ᱢᱮᱱᱟ, ᱱᱤᱭᱟᱹ ᱠᱟᱹᱴᱤᱡ ᱢᱟᱪᱷᱟ ᱵᱞᱚᱜᱥ ᱵᱷᱤᱰᱤᱭᱳ ᱦᱚᱛᱮᱛᱮ ᱟᱯᱮ ᱜᱮ, ᱟᱯᱮ ᱟᱞᱮ ᱫᱤᱥᱚᱢ ᱥᱮᱭᱟᱜ ᱢᱤᱫ ᱡᱷᱟᱞᱟᱠ ᱱᱟᱡᱟᱨᱟ ᱱᱮᱥ ᱵᱚᱪᱷᱚᱨ ᱨᱮᱭᱟᱜ ᱟᱠᱟᱞ ᱨᱮᱭᱟᱜ ᱤᱧ ᱟᱹᱜᱩᱣᱟᱫ ᱯᱮᱭᱟ᱾ ᱪᱮᱫ ᱞᱮᱠᱟ ᱯᱮ ᱟᱹᱭᱠᱟᱹᱣ ᱠᱮᱫᱟ ᱵᱷᱤᱰᱤᱭᱳ ᱨᱮ ᱧᱮᱞ ᱠᱟᱛᱮ? ᱢᱤᱫᱴᱮᱱ ᱠᱚᱢᱮᱱᱴ ᱮᱢᱚᱜ ᱯᱮ, ᱢᱤᱫᱴᱮᱱ ᱞᱟᱭᱤᱠ ᱮᱢᱚᱜ ᱯᱮ, ᱟᱨ ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱡᱮᱢᱚᱱ ᱟᱨᱦᱚᱸ ᱱᱚᱝᱠᱟ ᱜᱮ ᱵᱞᱚᱜᱥ ᱵᱷᱤᱰᱤᱭᱳᱧ ᱟᱹᱜᱩᱭ ᱨᱮ ᱚᱱᱟ ᱨᱮᱭᱟᱜ ᱱᱳᱴᱤᱯᱷᱤᱠᱮᱥᱚᱱ ᱡᱚᱛᱚ ᱠᱷᱚᱱ ᱞᱟᱦᱟ ᱨᱮᱯᱮ ᱧᱟᱢ ᱫᱟᱲᱮᱭᱟᱜ ᱟᱨ ᱵᱷᱤᱰᱤᱭᱳ ᱯᱮ ᱧᱮᱞ ᱫᱟᱲᱮᱭᱟᱜ᱾ ᱢᱟ ᱛᱚᱵᱮ ᱟᱭᱢᱟ ᱥᱟᱨᱦᱟᱣ, ᱴᱟᱴᱟ, ᱵᱟᱭ, ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾